ᱜᱚᱢᱠᱮ, ᱨᱟᱭᱨᱚᱝᱯᱩᱨ ᱨᱮᱱᱟᱜ ᱡᱟᱦᱟᱸ ᱥᱛᱷᱤᱛᱤ ᱢᱮᱱᱟᱜ ᱟᱠᱟᱫᱟ, ᱡᱟᱦᱟᱸ ᱞᱮᱠᱟ ᱢᱮᱰᱤᱠᱮᱞ ᱨᱮ ᱱᱤᱛ ᱫᱷᱟᱹᱨᱤᱡ ᱵᱚᱱ ᱧᱮᱞᱮᱫ ᱠᱚᱣᱟ, ᱡᱟᱦᱟᱸ ᱛᱤᱱᱟᱹᱜ ᱟᱭᱳ ᱦᱚᱲ ᱠᱚᱠᱚ ᱦᱤᱡᱩᱜᱚᱜ ᱠᱟᱱᱟ, ᱛᱮᱦᱮᱧ ᱰᱮᱞᱤᱵᱷᱟᱨᱤ ᱴᱷᱮᱱ ᱠᱚᱨᱮ ᱠᱷᱚᱱ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱠᱚ ᱟᱬᱜᱚᱱ ᱠᱟᱱᱟ ᱱᱚᱣᱟ ᱡᱟᱭᱜᱟ ᱠᱚᱨᱮ, ᱟᱨ ᱱᱩᱠᱩ ᱯᱩᱭᱥᱟᱹ ᱴᱟᱠᱟ ᱨᱮᱱᱟᱜ ᱢᱤᱫᱴᱟᱝ ᱧᱮᱞᱚᱜᱚᱜ ᱠᱟᱱ ᱛᱟᱦᱮᱸ ᱦᱮᱨᱯᱷᱮᱨ᱾ ᱪᱮᱫ ᱵᱤᱱ ᱢᱮᱱᱟ ᱛᱮᱦᱮᱧ? ᱧᱮᱞ ᱵᱤᱱ, ᱨᱟᱭᱨᱚᱝᱯᱩᱨ ᱦᱚᱥᱯᱤᱴᱟᱞ ᱨᱮᱱᱟᱜ ᱡᱟᱦᱟᱸ ᱥᱚᱵ ᱰᱤᱵᱷᱤᱡᱚᱱᱟᱞ ᱦᱚᱥᱯᱤᱴᱟᱞ ᱢᱮᱱᱟᱜᱼᱟ, ᱚᱱᱟ ᱨᱮ ᱟᱹᱰᱤᱜᱟᱱ ᱦᱚᱲ ᱠᱚ ᱱᱤᱨᱵᱷᱚᱨᱚᱜ ᱠᱟᱱᱟ᱾ ᱡᱟᱦᱟᱸ ᱛᱤᱱᱟᱹᱜ ᱵᱟᱢᱚᱱ ᱜᱷᱟᱹᱴᱤ ᱨᱮ ᱦᱚᱲ ᱢᱮᱱᱟᱜ ᱠᱚ ᱛᱟᱵᱚᱱᱟ, ᱚᱱᱟ ᱨᱤᱱ ᱡᱟᱦᱟᱸ ᱛᱤᱱᱟᱹᱜ ᱟᱹᱫᱤᱵᱟᱹᱥᱤ ᱨᱮᱸᱜᱮᱡ ᱦᱚᱲ ᱟᱨ ᱵᱟᱝᱠᱷᱟᱱ ᱥᱟᱱᱛᱟᱲ, ᱢᱩᱸᱰᱟᱹ, ᱞᱟᱲᱠᱟ, ᱦᱚ, ᱵᱷᱩᱢᱤᱡᱽ, ᱠᱷᱚᱲᱤᱭᱟ, ᱡᱟᱦᱟᱸ ᱛᱤᱱᱟᱹᱜ ᱦᱚᱲ ᱚᱱᱟ ᱦᱚᱥᱯᱤᱴᱟᱞ ᱪᱮᱛᱟᱱ ᱨᱮᱠᱚ ᱱᱤᱨᱵᱷᱚᱨᱮᱫ ᱛᱟᱵᱚᱱᱟ᱾ ᱚᱱᱟᱛᱮ ᱡᱷᱚᱛᱚ ᱰᱤᱯᱟᱨᱴᱢᱮᱱᱴ ᱚᱱᱟ ᱦᱚᱥᱯᱤᱴᱟᱞ ᱨᱮ ᱛᱟᱦᱮᱱ ᱞᱟᱹᱠᱛᱤ ᱠᱟᱱᱟ᱾ ᱤᱠᱷᱟᱹᱱ ᱤᱱᱟᱹᱜ ᱢᱟᱨᱟᱝ ᱥᱚᱵ ᱰᱤᱵᱷᱤᱡᱚᱱ ᱨᱮᱦᱚᱸ ᱡᱚᱛᱚ ᱞᱮᱠᱟᱱᱟᱜ ᱰᱤᱯᱟᱨᱴᱢᱮᱱᱴ ᱵᱟᱹᱱᱩᱜᱼᱟ, ᱡᱷᱚᱛᱚ ᱰᱤᱯᱟᱨᱴᱢᱮᱱᱴ ᱨᱮᱱ ᱰᱟᱠᱛᱚᱨ ᱵᱟᱹᱱᱩᱜ ᱠᱚᱣᱟ ᱟᱨ ᱥᱮᱬᱟ ᱥᱮᱬᱟ ᱵᱤᱥᱮᱥᱚᱜᱽᱧᱚ ᱰᱟᱠᱛᱚᱨ ᱵᱟᱹᱱᱩᱜ ᱠᱚᱣᱟ᱾ ᱠᱷᱟᱥ ᱠᱚᱨᱮ ᱟᱵᱚ ᱵᱚᱱ ᱢᱮᱱ ᱫᱟᱲᱮᱭᱟᱜᱼᱟ, ᱚᱱᱟ ᱥᱛᱨᱤ ᱵᱤᱥᱮᱥᱚᱜᱽᱧᱚ, ᱡᱟᱦᱟᱸ ᱟᱭᱳ ᱦᱚᱲ ᱞᱟᱹᱜᱤᱫ ᱡᱟᱦᱟᱸ ᱰᱟᱠᱛᱚᱨ ᱥᱯᱮᱥᱟᱞᱤᱥᱴ ᱠᱚ ᱛᱟᱦᱮᱱ ᱠᱟᱛᱷᱟ, ᱩᱱᱠᱩ ᱵᱟᱹᱱᱩᱜ ᱠᱚᱣᱟ᱾ ᱱᱤᱭᱟᱹ ᱦᱟᱞᱮ ᱜᱮ ᱢᱤᱫᱴᱟᱝ ᱟᱥᱱᱟ ᱨᱤᱱᱤᱡ ᱵᱟᱹᱵᱩ ᱦᱚᱲ ᱟᱡ ᱵᱟᱹᱦᱩ ᱚᱸᱰᱮ ᱮᱰᱢᱤᱥᱚᱱ ᱞᱮᱫᱟ, ᱞᱟᱡ ᱛᱟᱭ ᱦᱟᱹᱥᱩᱭ ᱠᱟᱱ ᱛᱟᱦᱮᱸᱫ ᱟᱨ ᱩᱱᱠᱩ ᱡᱚᱵᱚᱨ ᱠᱚ ᱜᱚᱨᱵᱷᱚᱯᱟᱛ ᱦᱚᱪᱚ ᱠᱮᱫᱮᱭᱟ᱾ ᱜᱚᱨᱵᱷᱚᱯᱟᱛ ᱦᱚᱪᱚ ᱠᱮᱫᱮ ᱛᱮ ᱩᱱᱤ ᱱᱟᱦᱟᱜ ᱡᱟᱦᱟᱸᱭ ᱟᱡᱤᱡ ᱵᱟᱹᱵᱩ ᱦᱚᱲᱤᱡ ᱵᱟᱹᱦᱩ ᱛᱟᱭ ᱦᱚᱥᱯᱤᱴᱟᱞ ᱟᱹᱜᱩ ᱟᱹᱜᱩ ᱛᱮ ᱱᱚᱰᱮ ᱠᱚ ᱨᱮᱯᱷᱟᱨ ᱠᱮᱫ ᱠᱚᱣᱟ᱾ ᱡᱮᱛᱮ ᱚᱸᱰᱮ ᱥᱤᱨᱤᱭᱟᱥ ᱮᱱᱟᱭ, ᱜᱩᱡᱩᱜ ᱵᱟᱨᱟᱵᱟᱨᱤ ᱥᱮᱴᱮᱨᱮᱱ ᱛᱟᱭ ᱥᱚᱢᱚᱭ, ᱮᱱᱠᱷᱟᱱ ᱚᱸᱰᱮ ᱠᱚ ᱨᱮᱯᱷᱟᱨ ᱠᱮᱫ ᱠᱚᱣᱟ᱾ ᱮᱱᱠᱷᱟᱱ ᱦᱤᱡᱩᱜ ᱦᱤᱡᱩᱜ ᱛᱮᱜᱮ ᱦᱚᱨ ᱨᱮᱜᱮ ᱩᱱᱤ ᱫᱚ ᱵᱚᱸᱜᱟᱭᱮᱱᱟᱭ᱾ ᱮᱱᱠᱷᱟᱱ ᱫᱚ ᱱᱚᱜᱼᱚ ᱱᱚᱝᱠᱟᱱ ᱮᱴᱠᱮᱴᱚᱬᱮ ᱡᱮ ᱦᱩᱭᱮᱱᱟ ᱢᱮᱰᱤᱠᱮᱞ ᱨᱮ᱾ ᱛᱚ ᱩᱱᱤ ᱵᱟᱹᱵᱩ ᱜᱤᱫᱽᱨᱟᱹᱭ, ᱵᱟᱹᱦᱩ ᱜᱤᱫᱽᱨᱟᱹᱭ ᱵᱟᱧᱪᱟᱣ ᱦᱩᱭ ᱫᱟᱲᱮᱭᱟᱜ ᱠᱮᱭᱟ ᱦᱩᱱᱟᱹᱝ, ᱠᱤᱱᱛᱩ ᱩᱱᱤᱭᱟᱜ ᱡᱤᱣᱤ ᱪᱟᱞᱟᱣ ᱮᱱᱟ ᱟᱛᱨᱟ ᱦᱚᱨ ᱨᱮ᱾ ᱡᱩᱫᱤ ᱚᱸᱰᱮ ᱡᱩᱫᱤ ᱥᱯᱮᱥᱟᱞᱤᱥᱴ ᱰᱟᱠᱛᱚᱨ ᱠᱚ ᱛᱟᱦᱮᱸ ᱠᱚᱜᱼᱟ ᱟᱨ ᱜᱟᱭᱱᱤᱠ ᱵᱤᱵᱷᱟᱜᱽ ᱥᱯᱮᱥᱟᱞᱤᱥᱴ ᱠᱚ ᱛᱟᱦᱮᱸ ᱠᱚᱜᱼᱟ, ᱵᱮᱥ ᱴᱷᱤᱠ ᱴᱨᱤᱴᱢᱮᱱᱴ ᱦᱩᱭ ᱠᱚᱜᱼᱟ, ᱛᱟᱦᱚᱞᱮ ᱩᱱᱤ ᱵᱟᱹᱵᱩ ᱜᱤᱫᱽᱨᱟᱹᱭ ᱵᱟᱹᱦᱩ ᱛᱟᱭ ᱵᱟᱭ ᱵᱚᱸᱜᱟ ᱠᱚᱜᱼᱟ᱾ ᱚᱱᱠᱟᱜᱮ ᱟᱭᱢᱟ ᱮᱴᱠᱮᱴᱚᱬᱮ ᱢᱮᱱᱟᱜᱼᱟ, ᱡᱟᱦᱟᱸ ᱞᱮᱠᱟ ᱯᱳᱥᱴᱢᱟᱨᱴᱚᱢ ᱨᱩᱢ ᱠᱚ ᱛᱟᱠᱚ ᱵᱮᱥ ᱴᱷᱤᱠ ᱵᱟᱹᱱᱩᱜᱼᱟ, ᱡᱟᱦᱟᱸ ᱞᱮᱴᱨᱤᱱ ᱵᱟᱛᱷᱨᱩᱢ ᱨᱟᱭᱨᱚᱝᱯᱩᱨ ᱥᱚᱵ ᱰᱤᱵᱷᱤᱡᱚᱱ ᱦᱚᱥᱯᱤᱴᱟᱞ ᱨᱮ ᱵᱟᱹᱱᱩᱜᱼᱟ ᱴᱷᱤᱠ ᱥᱮ᱾ ᱟᱹᱵᱤᱱ ᱡᱩᱫᱤ ᱵᱤᱱ ᱪᱟᱞᱟᱜᱼᱟ, ᱡᱟᱦᱟᱸ ᱨᱩᱣᱟᱹ ᱨᱟᱵᱟᱝ ᱦᱚᱲ ᱫᱚ ᱚᱱᱟ ᱞᱮᱴᱨᱤᱱ ᱵᱟᱛᱷᱨᱩᱢ ᱧᱮᱞᱛᱮ ᱟᱨᱦᱚᱸ ᱛᱟᱹᱦᱩ ᱵᱤᱱ ᱨᱩᱣᱟᱹᱜᱼᱟ, ᱢᱮᱱᱫᱚ ᱯᱷᱤᱴ ᱩᱛᱟᱹᱨ ᱟᱵᱤᱱ, ᱚᱱᱠᱟᱱ ᱥᱤᱪᱩᱭᱮᱥᱚᱱ ᱨᱮ ᱢᱮᱱᱟᱜᱼᱟ᱾ ᱟᱨᱦᱚᱸ ᱟᱹᱰᱤᱜᱟᱱ ᱟᱭᱢᱟ ᱚᱸᱰᱮᱱᱟᱜ ᱮᱴᱠᱮᱴᱚᱬᱮ ᱢᱮᱱᱟᱜᱼᱟ, ᱡᱟᱦᱟᱸ ᱠᱤ ᱟᱵᱚ ᱢᱟ ᱢᱟᱥᱟ ᱟᱨᱢᱤ ᱜᱟᱶᱛᱟ ᱠᱷᱚᱱᱟᱜ ᱵᱚᱱ ᱪᱷᱩᱴᱟᱹᱣ ᱠᱟᱱᱟ ᱠᱩᱨᱩᱢᱩᱴᱩ, ᱰᱟᱠᱛᱚᱨ ᱡᱮᱛᱮ ᱞᱮᱠᱟᱱ ᱰᱤᱯᱟᱨᱴᱢᱮᱱᱴ ᱨᱮᱱᱟᱜ ᱰᱟᱠᱛᱚᱨ ᱥᱚᱝᱠᱷᱭᱟ ᱚᱸᱰᱮ ᱠᱚ ᱯᱷᱩᱞᱯᱷᱤᱞ ᱢᱟ, ᱚᱸᱰᱮ ᱡᱮᱛᱮ ᱞᱮᱠᱟᱱᱟᱜ ᱮᱢᱵᱩᱞᱮᱱᱥ ᱜᱟᱹᱰᱤ ᱮᱵᱷᱮᱞᱮᱵᱮᱞ ᱛᱟᱦᱮᱱ ᱢᱟ, ᱯᱳᱥᱴᱢᱟᱨᱴᱚᱢ ᱨᱩᱢ ᱛᱟᱠᱚ ᱴᱷᱤᱠ ᱴᱷᱟᱠ ᱛᱟᱦᱮᱱ ᱢᱟ, ᱞᱮᱴᱨᱤᱱ ᱵᱟᱛᱷᱨᱩᱢ ᱴᱷᱤᱠ ᱴᱷᱟᱠ ᱛᱟᱦᱮᱱ ᱢᱟ, ᱟᱨ ᱡᱟᱦᱟᱸ ᱞᱮᱠᱟ ᱨᱳᱜᱤ ᱠᱚ, ᱯᱮᱥᱮᱱᱴ ᱠᱚ ᱫᱟᱠᱟ ᱠᱚ ᱴᱷᱤᱠ ᱴᱷᱟᱠ ᱠᱚ ᱮᱢᱟ ᱠᱚ ᱢᱟ, ᱟᱨ 24 ᱜᱷᱚᱱᱴᱟ ᱡᱟᱦᱟᱸ ᱱᱟᱦᱟᱜ ᱱᱤᱨᱟᱢᱚᱭᱟ ᱨᱟᱱ ᱵᱮᱵᱚᱥᱛᱷᱟ, ᱚᱱᱟ ᱦᱚᱸ 24 ᱜᱷᱚᱱᱴᱟ ᱦᱩᱭᱩᱜ ᱢᱟ᱾ ᱛᱚ ᱟᱵᱚ ᱢᱟ ᱱᱚᱣᱟ ᱵᱚᱱ ᱪᱷᱩᱴᱟᱹᱣ ᱠᱟᱱᱟ ᱡᱳᱨᱫᱟᱨ, ᱚᱸᱰᱮ ᱪᱮᱫ ᱞᱮᱠᱟᱨᱮ ᱟᱵᱚᱨᱮᱱ ᱦᱚᱲ ᱠᱚ ᱱᱟᱭᱛᱮ ᱱᱟᱯᱟᱭ ᱛᱮ ᱴᱨᱤᱴᱢᱮᱱᱴ ᱠᱚ ᱧᱟᱢᱟ᱾ ᱤᱠᱷᱟᱹᱱ ᱟᱵᱚᱨᱮᱱ ᱚᱸᱰᱮ ᱠᱷᱚᱡᱟᱜ ᱜᱮ, ᱟᱵᱚ ᱯᱮ ᱵᱟᱲᱟᱭ ᱜᱮᱭᱟ, ᱚᱸᱰᱮ ᱠᱷᱚᱡᱟᱜ ᱜᱮ ᱨᱟᱥᱴᱨᱚᱯᱚᱛᱤ ᱛᱟᱵᱚᱱ ᱫᱤᱥᱚᱢ ᱨᱤᱱᱤᱡ, ᱚᱸᱰᱮ ᱠᱷᱚᱡᱟᱜ ᱜᱮ ᱟᱵᱚ ᱢᱚᱭᱩᱨᱵᱷᱚᱸᱡᱽ ᱨᱤᱱᱤᱡ ᱮᱢᱯᱤ ᱛᱟᱵᱚᱱ ᱢᱮᱱᱟᱭᱟ᱾ ᱮᱱᱛᱮ ᱨᱮᱦᱚᱸ ᱟᱵᱚᱣᱟᱜ ᱟᱹᱠᱤᱱᱟᱜ ᱚᱲᱟᱜ ᱯᱷᱮᱰ ᱨᱮᱱᱟᱜ ᱰᱟᱠᱛᱚᱨ ᱠᱷᱟᱱᱟ ᱱᱚᱜᱼᱚ ᱱᱚᱝᱠᱟᱱ ᱚᱵᱮᱵᱚᱥᱛᱷᱟ, ᱱᱚᱜᱼᱚ ᱱᱚᱝᱠᱟᱱ ᱥᱤᱪᱩᱭᱮᱥᱚᱱ ᱠᱷᱟᱨᱟᱯ ᱜᱮᱭᱟ᱾ ᱛᱚ ᱟᱵᱚ ᱢᱟ ᱥᱟᱶᱛᱟ ᱥᱩᱥᱟᱹᱨᱤᱭᱟᱹ ᱞᱮᱠᱟᱱ ᱥᱟᱢᱟᱡᱤᱠ ᱥᱚᱝᱜᱚᱴᱷᱚᱱ ᱠᱟᱱᱟ ᱵᱚᱱ, ᱟᱵᱚ ᱢᱟᱵᱚᱱ ᱪᱷᱩᱴᱟᱹᱣ ᱠᱟᱱᱟ, ᱠᱤᱱᱛᱩ ᱩᱱᱠᱩ ᱪᱷᱩᱴᱟᱹᱣ ᱫᱚᱨᱠᱟᱨ᱾ ᱟᱨ ᱟᱵᱚ ᱡᱟᱦᱟᱸ ᱛᱤᱱᱟᱹᱜ ᱦᱚᱲ ᱠᱚ ᱛᱟᱵᱚᱱ ᱢᱮᱱᱟᱜ ᱠᱚᱣᱟ ᱵᱟᱢᱚᱱ ᱜᱷᱟᱹᱴᱤ ᱨᱮ, ᱩᱱᱠᱩ ᱠᱚᱥᱪᱮᱱ ᱠᱩᱞᱤ ᱫᱚᱨᱠᱟᱨ ᱡᱮ ᱟᱵᱚ ᱯᱷᱩᱴᱵᱚᱞ ᱮᱱᱮᱡ ᱨᱮ, ᱡᱟᱛᱨᱟ ᱴᱟᱺᱰᱤ ᱨᱮ, ᱯᱟᱛᱟ ᱴᱟᱺᱰᱤ ᱨᱮ ᱟᱵᱚ ᱮᱢᱮᱞᱮ ᱮᱢᱯᱤ ᱵᱚᱱ ᱜᱮᱥᱴᱮᱫ ᱠᱚᱣᱟ, ᱱᱤᱨᱵᱟᱪᱚᱱ ᱯᱨᱚᱛᱤᱱᱤᱫᱷᱤ ᱵᱚᱱ ᱜᱮᱥᱴᱮᱫ ᱠᱚᱣᱟ, ᱠᱤᱱᱛᱩ ᱯᱮᱲᱟ ᱛᱮᱫ ᱵᱚᱱ ᱯᱮᱲᱟ ᱠᱟᱠᱚ ᱠᱟᱱᱟ 1000, 2000 ᱴᱟᱠᱟ ᱞᱟᱹᱜᱤᱫ, ᱠᱤᱱᱛᱩ ᱟᱵᱚᱣᱟᱜ ᱥᱚᱢᱚᱥᱥᱟ ᱡᱮᱛᱮ ᱵᱮᱲᱮ ᱦᱤᱡᱩᱜ ᱠᱟᱱᱟ, ᱩᱱᱠᱩ ᱫᱚ ᱵᱟᱵᱚᱱ ᱧᱟᱢ ᱠᱚᱣᱟ᱾ ᱦᱚᱥᱯᱤᱴᱟᱞ ᱦᱩᱭᱮᱱ, ᱰᱟᱠᱛᱚᱨ ᱠᱷᱟᱱᱟ ᱦᱩᱭᱮᱱ, ᱛᱷᱟᱱᱟ ᱦᱩᱭᱮᱱ, ᱠᱳᱨᱴ ᱠᱚᱪᱟᱹᱨᱤ ᱦᱩᱭᱮᱱ, ᱮᱢᱮᱞᱮ, ᱮᱢᱯᱤ ᱠᱤᱝᱵᱟ ᱡᱟᱦᱟᱸᱭ ᱜᱮ, ᱩᱱᱠᱩ ᱫᱚ ᱟᱵᱚᱣᱟᱜ ᱦᱚᱠ ᱚᱫᱷᱤᱠᱟᱨ ᱞᱟᱹᱜᱤᱫ ᱫᱚ ᱵᱟᱵᱚᱱ ᱧᱟᱢᱮᱫ ᱠᱚᱣᱟ᱾ ᱡᱩᱫᱤ ᱟᱵᱚᱣᱟᱜ ᱦᱚᱠ ᱚᱫᱷᱤᱠᱟᱨ ᱞᱟᱹᱜᱤᱫ ᱮᱢᱮᱞᱮ, ᱮᱢᱯᱤ ᱵᱟᱠᱚ ᱛᱤᱸᱜᱩᱱᱟ, ᱛᱟᱦᱚᱞᱮ ᱩᱱᱠᱩ ᱫᱚ ᱪᱮᱫᱟᱜ ᱵᱚᱱ ᱯᱮᱲᱟᱭᱮᱫ ᱠᱚᱣᱟ? ᱪᱮᱫ ᱦᱤᱥᱟᱹᱵ ᱛᱮᱵᱚᱱ ᱯᱮᱲᱟᱭᱮᱫ ᱠᱚᱣᱟ? ᱡᱷᱚᱛᱚ ᱫᱚᱥᱚᱱ ᱨᱮᱦᱚᱸ ᱩᱱᱠᱩ ᱜᱮᱵᱚᱱ ᱜᱮᱥᱴ ᱠᱟᱠᱚ ᱠᱟᱱᱟ, ᱦᱟᱸᱰᱮ ᱵᱚᱞ ᱮᱱᱮᱡ ᱨᱮᱦᱚᱸ ᱩᱱᱠᱩ ᱜᱮᱵᱚᱱ ᱜᱮᱥᱴ ᱠᱟᱠᱚ ᱠᱟᱱᱟ, ᱞᱟᱜᱽᱲᱮ ᱮᱱᱮᱡ ᱨᱮᱦᱚᱸ ᱩᱱᱠᱩ ᱜᱮᱵᱚᱱ ᱜᱮᱥᱴ ᱠᱟᱠᱚ ᱠᱟᱱᱟ᱾ ᱤᱠᱷᱟᱹᱱ ᱩᱱᱠᱩ ᱫᱚ ᱟᱵᱚᱣᱟᱜ ᱫᱩᱠ ᱥᱩᱠ ᱵᱮᱲᱟ ᱨᱮᱫᱚ ᱛᱤᱸᱜᱩ ᱦᱚᱸ ᱵᱟᱠᱚ ᱛᱤᱸᱜᱩᱱ ᱠᱟᱱᱟ, ᱥᱮ ᱩᱱᱠᱩ ᱯᱷᱳᱱ ᱦᱚᱸ ᱵᱟᱠᱚ ᱨᱟᱠᱟᱵᱟ᱾ ᱚᱱᱟ ᱠᱷᱟᱹᱛᱤᱨ ᱤᱧ ᱢᱮᱱᱮᱫᱼᱟ, ᱟᱵᱚᱨᱮᱱ ᱥᱟᱶᱛᱟ ᱥᱚᱢᱟᱡᱽ ᱥᱩᱥᱟᱹᱨ ᱥᱚᱝᱜᱚᱴᱷᱚᱱ ᱡᱟᱦᱟᱸ ᱢᱮᱱᱟᱜᱼᱟ, ᱢᱟᱥᱟ ᱟᱨᱢᱤ ᱥᱟᱶᱛᱮ ᱟᱨᱦᱚᱸ ᱟᱭᱢᱟ ᱜᱟᱶᱛᱟ ᱢᱮᱱᱟᱜᱼᱟ, ᱱᱚᱣᱟ ᱠᱚ ᱵᱚᱱ ᱠᱮᱴᱮᱡ ᱢᱟ, ᱟᱹᱫᱤᱵᱟᱹᱥᱤ ᱵᱚᱱ ᱡᱩᱢᱤᱫᱚᱜ ᱢᱟ, ᱟᱵᱚᱣᱟᱜ ᱥᱚᱢᱚᱥᱥᱟ, ᱟᱵᱚᱣᱟᱜ ᱯᱨᱚᱵᱞᱮᱢ, ᱟᱵᱚᱣᱟᱜ ᱮᱴᱠᱮᱴᱚᱬᱮ ᱫᱚ ᱟᱵᱚ ᱛᱮᱜᱮ ᱵᱚᱱ ᱥᱟᱦᱟᱭ ᱢᱟ᱾ ᱡᱩᱢᱤᱫ ᱫᱟᱲᱮ ᱜᱮ ᱢᱟᱨᱟᱝ ᱫᱟᱲᱮ ᱠᱟᱱᱟ᱾ ᱚᱱᱟᱛᱮ ᱦᱤᱸᱥᱟᱹ ᱦᱤᱝᱥᱟᱹ ᱵᱟᱹᱜᱤ ᱠᱟᱛᱮ ᱟᱵᱚᱨᱮᱱ ᱥᱟᱱᱛᱟᱲ ᱦᱩᱭᱮᱱ, ᱢᱩᱸᱰᱟᱹ ᱦᱩᱭᱮᱱ, ᱞᱟᱲᱠᱟ ᱦᱩᱭᱮᱱ, ᱡᱟᱦᱟᱸ ᱛᱤᱱᱟᱹᱜ ᱟᱹᱫᱤᱵᱟᱹᱥᱤ ᱜᱟᱶᱛᱟ ᱦᱩᱭᱮᱱ, ᱥᱟᱱᱛᱟᱲ ᱜᱟᱶᱛᱟ ᱦᱩᱭᱮᱱ, ᱡᱷᱚᱛᱚ ᱢᱮᱥᱟ ᱠᱟᱛᱮ ᱟᱵᱚᱣᱟᱜ ᱥᱚᱢᱚᱥᱥᱟ ᱵᱚᱱ ᱥᱟᱦᱟᱭᱟ ᱢᱮᱱᱛᱮ ᱤᱧ ᱡᱷᱚᱛᱚ ᱦᱚᱲ ᱴᱷᱮᱱᱤᱧ ᱟᱥᱚᱜ ᱠᱟᱱᱟ᱾ ᱡᱚᱦᱟᱨ, ᱟᱹᱞᱤᱧ ᱜᱮ ᱫᱟᱥᱱᱟᱛᱷ ᱥᱚᱨᱮᱱ, ᱢᱟᱥᱟ ᱟᱨᱢᱤ ᱵᱟᱵᱚᱱ ᱜᱷᱟᱴᱤ ᱯᱨᱮᱥᱤᱰᱮᱱᱴ᱾ ᱟᱨ ᱪᱮᱫ ᱞᱮᱠᱟ ᱛᱮᱦᱮᱧ ᱥᱤᱫᱷᱟᱹ ᱱᱚᱣᱟ ᱵᱟᱨᱤᱯᱚᱫᱟ ᱯᱤᱟᱨᱮᱢ ᱢᱮᱰᱤᱠᱮᱞ ᱨᱮᱵᱚᱱ ᱧᱮᱞᱮᱫ ᱵᱚᱱ, ᱪᱮᱫ ᱞᱮᱠᱟᱱᱟᱜ ᱫᱟᱹᱵᱤ ᱠᱚ ᱟᱹᱜᱩ ᱠᱟᱛᱮ ᱥᱮᱴᱮᱨ ᱦᱩᱭᱩᱜ ᱠᱟᱱᱟ? ᱛᱮᱦᱮᱧ ᱚᱱᱠᱟᱜᱮ 10 ᱜᱚᱴᱟᱝ ᱫᱟᱹᱵᱤ ᱟᱹᱜᱩ ᱠᱟᱛᱮ ᱵᱚᱱ ᱦᱮᱡ ᱥᱮᱴᱮᱨ ᱞᱮᱱᱟ ᱟᱵᱚ ᱯᱤᱟᱨᱮᱢ ᱢᱮᱰᱤᱠᱮᱞ ᱡᱟᱦᱟᱸ ᱵᱟᱨᱤᱯᱚᱫᱟ ᱱᱟᱦᱟᱜ᱾ ᱛᱮᱦᱮᱧ ᱱᱚᱰᱮ ᱢᱤᱫᱴᱤᱡ ᱫᱷᱟᱨᱚᱱᱟ ᱦᱚᱸ ᱛᱟᱦᱮᱸ ᱞᱮᱱᱟ ᱯᱚᱱᱰᱤᱛ ᱨᱚᱜᱷᱩᱱᱟᱛᱷ ᱢᱩᱨᱢᱩ ᱦᱚᱥᱯᱤᱴᱟᱞ ᱨᱮᱱᱟᱜ ᱡᱟᱦᱟᱸ ᱜᱮ ᱚᱵᱚᱥᱛᱷᱟ ᱤᱫᱤ ᱠᱟᱛᱮ ᱡᱟᱦᱟᱸ ᱛᱟᱦᱮᱸᱭᱟ, ᱛᱚ ᱚᱱᱟ ᱤᱫᱤ ᱠᱟᱛᱮ ᱟᱵᱚ ᱵᱟᱵᱚᱱ ᱜᱷᱟᱴᱤ ᱨᱮᱱᱟᱜ ᱡᱟᱦᱟᱸ ᱢᱤᱫᱴᱤᱡ ᱢᱮᱱᱟᱜ ᱟᱠᱟᱫ ᱱᱟᱦᱟᱜ ᱟᱵᱚ ᱮᱥᱰᱤ, ᱡᱟᱦᱟᱸ ᱥᱟᱵ ᱰᱤᱵᱷᱤᱡᱚᱱᱟᱞ ᱦᱚᱥᱯᱤᱴᱟᱞ ᱨᱟᱭᱨᱚᱝᱯᱩᱨ, ᱚᱱᱟ ᱦᱚᱥᱯᱤᱴᱟᱞ ᱨᱮᱦᱚᱸ ᱟᱵᱚᱣᱟᱜ ᱟᱹᱰᱤ ᱮᱴᱠᱮᱴᱚᱬᱮ ᱨᱮᱜᱮ ᱦᱚᱲ ᱠᱚ ᱥᱟᱢᱱᱟᱜ ᱠᱟᱱᱟ᱾ ᱟᱨ ᱵᱟᱨᱚᱢᱵᱟᱨ ᱚᱱᱟ ᱤᱫᱤ ᱠᱟᱛᱮ ᱥᱚᱨᱠᱟᱨ ᱦᱚᱸ ᱚᱵᱚᱜᱚᱛᱚ ᱦᱚᱪᱚ ᱦᱩᱭ ᱞᱮᱱᱟ ᱟᱨ ᱯᱨᱚᱥᱟᱥᱚᱱ ᱦᱚᱸ ᱚᱵᱚᱜᱚᱛᱚ ᱦᱚᱪᱚ ᱦᱩᱭ ᱟᱠᱟᱱᱟ᱾ ᱛᱚᱛᱷᱟᱯᱤ ᱱᱤᱛ ᱫᱷᱟᱹᱨᱤᱡ ᱟᱠᱚ ᱚᱱᱟ ᱢᱮᱫ ᱞᱩᱛᱩᱨ ᱵᱟᱠᱚ ᱢᱮᱫ ᱞᱩᱛᱩᱨ ᱤᱫᱤ ᱠᱟᱛᱮᱫ ᱟᱵᱚ ᱥᱤᱫᱷᱟᱹ ᱥᱚᱲᱚᱠ ᱱᱤᱭᱟᱹ ᱫᱷᱟᱣ ᱥᱤᱰᱤᱮᱢᱳ ᱦᱚᱸᱵᱚᱱ ᱢᱮᱫ ᱞᱩᱛᱩᱨ ᱦᱚᱪᱚᱣᱟᱭ ᱠᱟᱱᱟ᱾ ᱪᱮᱫᱟᱜ ᱱᱟᱦᱟᱜ ᱥᱚᱨᱠᱟᱨ ᱱᱤᱨᱫᱮᱥ ᱛᱟᱭᱚᱢ ᱦᱚᱸ ᱵᱟᱝᱠᱷᱟᱱ ᱥᱚᱨᱠᱟᱨᱟᱜ ᱡᱟᱦᱟᱸ ᱠᱟᱹᱢᱤ ᱠᱟᱱᱟ, ᱚᱱᱟ ᱢᱟ ᱥᱚᱨᱠᱟᱨᱮ ᱠᱟᱹᱢᱤᱭᱟ, ᱛᱚᱵᱮ ᱵᱟᱠᱚ ᱢᱮᱫ ᱞᱩᱛᱩᱨᱟᱜ ᱠᱟᱱᱟ, ᱠᱟᱨᱚᱱ ᱪᱮᱫ ᱞᱮᱠᱟ ᱯᱮ ᱟᱹᱭᱠᱟᱹᱣ ᱧᱟᱢᱮᱫᱼᱟ? ᱱᱚᱰᱮ ᱵᱟᱠᱚ ᱢᱮᱫ ᱞᱩᱛᱩᱨᱟᱜ ᱠᱟᱱᱟ ᱢᱟᱱᱮ ᱫᱚ ᱱᱚᱝᱠᱟ ᱦᱚᱸ ᱵᱩᱡᱷᱟᱹᱜ ᱠᱟᱱᱟ, ᱵᱟᱥ ᱱᱩᱠᱩ ᱢᱟ ᱢᱚᱭᱩᱨᱵᱷᱚᱸᱡᱽ ᱨᱮᱢᱟ ᱞᱮ ᱮᱢ ᱟᱠᱟᱫ ᱠᱚᱣᱟ ᱮᱢᱯᱤ, ᱢᱟᱱᱮ ᱡᱮᱛᱮᱭᱟᱜ ᱠᱚ ᱧᱟᱢ ᱟᱠᱟᱫᱼᱟ᱾ ᱟᱨ ᱮᱢᱯᱤ ᱛᱟᱵᱚᱱ ᱛᱟᱦᱮᱱᱟᱭ ᱨᱟᱭᱨᱚᱝᱯᱩᱨ ᱨᱤᱱᱤᱡ ᱜᱮ, ᱩᱱᱤ ᱟᱡᱟᱜ ᱚᱲᱟᱜ ᱥᱩᱨ ᱨᱮ ᱱᱚᱝᱠᱟ ᱚᱥᱩᱵᱤᱫᱷᱟ ᱦᱩᱭᱩᱜ ᱠᱟᱱᱟ, ᱮᱱᱛᱮ ᱨᱮᱦᱚᱸ ᱟᱡ ᱵᱟᱭ ᱵᱟᱲᱟᱭ ᱫᱟᱲᱮᱭᱟᱜ ᱠᱟᱱᱟ᱾ 1 ᱠᱤᱞᱳᱢᱤᱴᱟᱨ ᱡᱤᱞᱤᱧ ᱛᱟᱭ ᱦᱚᱥᱯᱤᱴᱟᱞ ᱠᱷᱚᱱ ᱚᱲᱟᱜ, ᱚᱱᱟ ᱥᱟᱶᱛᱮ ᱯᱨᱮᱥᱤᱰᱮᱱᱴ ᱢᱮᱰᱟᱢ ᱛᱤᱠᱤᱱᱟᱜ ᱚᱲᱟᱜ ᱦᱚᱸ ᱚᱸᱰᱮ ᱠᱷᱚᱱ 1 ᱠᱤᱞᱳᱢᱤᱴᱟᱨ ᱢᱟᱛᱨᱚ ᱦᱚᱥᱯᱤᱴᱟᱞ ᱠᱷᱚᱱ᱾ ᱮᱱᱛᱮ ᱨᱮᱦᱚᱸ ᱨᱟᱭᱨᱚᱝᱯᱩᱨ ᱦᱚᱥᱯᱤᱴᱟᱞ ᱨᱮ ᱠᱷᱟᱹᱞᱤ ᱨᱮᱯᱷᱟᱨ ᱥᱮᱱᱴᱟᱨ ᱜᱮ ᱱᱤᱛᱚᱜ ᱪᱟᱹᱞᱩ ᱟᱠᱟᱱᱟ᱾ ᱡᱟᱦᱟᱸᱭ ᱱᱚᱨᱢᱟᱞᱤ ᱯᱮᱥᱮᱱᱴ ᱜᱮᱠᱚ ᱦᱤᱡᱩᱜ ᱠᱟᱱᱟ, ᱩᱱᱠᱩ ᱡᱚᱛᱚ ᱠᱚ ᱨᱮᱯᱷᱟᱨᱮᱫ ᱠᱚᱣᱟ ᱟᱵᱚ ᱵᱟᱹᱨᱤᱯᱟᱫᱟ ᱜᱮ᱾ ᱛᱚ ᱚᱸᱰᱮ ᱦᱚᱥᱯᱤᱴᱟᱞ ᱛᱟᱦᱮᱸ ᱠᱟᱛᱮ ᱪᱮᱫ ᱞᱟᱵᱷ? ᱪᱮᱫ ᱞᱟᱹᱴᱩ ᱵᱤᱞᱰᱤᱝ ᱫᱮᱠᱷᱟᱣ ᱠᱟᱛᱮ ᱪᱮᱫ ᱩᱯᱠᱟᱨ ᱦᱩᱭᱱᱟ? ᱜᱚᱢᱠᱮ, ᱪᱮᱫ ᱠᱚ ᱫᱟᱹᱵᱤ ᱛᱟᱦᱮᱸ ᱠᱟᱱᱟ? ᱡᱟᱦᱟᱸ ᱞᱮᱠᱟ 12 ᱜᱚᱴᱟᱝ ᱫᱟᱹᱵᱤ ᱵᱤᱱ ᱞᱟᱹᱭᱮᱫ ᱛᱟᱦᱮᱸᱫ, ᱥᱮ ᱪᱮᱫ ᱪᱮᱫ ᱛᱟᱦᱮᱸ ᱠᱟᱱᱟ? 10 ᱜᱚᱴᱟᱝ ᱫᱟᱹᱵᱤ 10 ᱜᱚᱴᱟᱝ ᱵᱚᱱ ᱢᱮᱱᱮᱫᱼᱟ᱾ ᱚᱱᱟ ᱫᱟᱹᱵᱤ ᱠᱚᱫᱚ ᱛᱟᱦᱮᱸᱭᱮᱱᱟ, ᱟᱵᱚ ᱨᱟᱭᱨᱚᱝᱯᱩᱨ ᱦᱚᱥᱯᱤᱴᱟᱞ ᱨᱮ ᱮᱢᱰᱤ ᱵᱟᱹᱱᱩᱜ ᱟᱠᱟᱫ ᱠᱚᱣᱟ ᱯᱷᱩᱞᱯᱷᱤᱞ, ᱡᱟᱦᱟᱱᱟᱜ medicine of doctor of medicine ᱡᱟᱦᱟᱸ ᱱᱟᱦᱟᱜ ᱵᱚᱱ ᱢᱮᱛᱟ ᱠᱚ ᱠᱟᱱᱟ, ᱩᱱᱠᱩ ᱵᱟᱹᱱᱩᱜ ᱟᱠᱟᱫ ᱠᱚᱣᱟ᱾ ᱢᱟᱛᱨᱚ ᱢᱤᱫᱴᱤᱡ ᱮᱢᱰᱤ ᱛᱮ ᱦᱚᱥᱯᱤᱴᱟᱞᱮ ᱪᱟᱹᱞᱩᱭᱮᱫᱼᱟ᱾ ᱟᱨ ᱥᱟᱨᱡᱟᱨᱤ ᱵᱤᱵᱷᱟᱜᱽ ᱨᱮ ᱱᱤᱞ, ᱚᱱᱟ ᱥᱟᱶᱛᱮ ᱡᱟᱦᱟᱸ ᱱᱟᱦᱟᱜ ᱛᱟᱵᱚᱱ ᱟᱱᱮᱥᱛᱷᱤ ᱱᱟᱦᱟᱜ ᱡᱟᱦᱟᱱᱟᱜ ᱠᱚ ᱢᱮᱱᱮᱫᱼᱟ, ᱚᱱᱟ ᱵᱤᱵᱷᱟᱜᱽ ᱨᱮᱦᱚᱸ ᱱᱤᱞ᱾ ᱚᱱᱟ ᱥᱟᱶᱛᱮ ᱟᱵᱚ ᱡᱟᱦᱟᱸ ᱛᱟᱦᱮᱱ ᱠᱟᱱᱟ, ᱱᱚᱣᱟ ᱡᱟᱦᱟᱸ ᱱᱟᱦᱟᱜ ᱠᱤᱰᱱᱤ ᱵᱤᱵᱷᱟᱜᱽ, ᱱᱤᱯᱷᱨᱳᱞᱚᱡᱤ ᱵᱤᱵᱷᱟᱜᱽ ᱨᱮ, ᱚᱱᱟ ᱞᱟᱹᱜᱤᱫ ᱦᱚᱸ ᱱᱤᱛᱚᱜ ᱰᱚᱠᱴᱚᱨ ᱚᱸᱰᱮ ᱵᱟᱹᱱᱩᱜ ᱟᱠᱟᱫ ᱠᱚᱣᱟ᱾ ᱠᱚᱢ ᱥᱮ ᱠᱚᱢ ᱥᱚᱯᱛᱟᱦᱚ ᱨᱮ 3 ᱫᱤᱱ ᱨᱮᱦᱚᱸ ᱚᱸᱰᱮ ᱰᱚᱠᱴᱚᱨ ᱫᱩᱲᱩᱵ ᱫᱚᱨᱠᱟᱨ, ᱥᱯᱮᱥᱟᱞᱤᱥᱴ᱾ ᱚᱱᱟ ᱥᱟᱶᱛᱮ ᱱᱟᱨᱥ ᱠᱚᱣᱟᱜ ᱦᱚᱸ ᱚᱵᱷᱟᱵᱽ ᱦᱮᱱᱟᱜ ᱟᱠᱟᱫᱼᱟ, ᱡᱟᱦᱟᱸ ᱯᱷᱚᱞᱚ ᱨᱮ ᱥᱮ ᱟᱵᱚᱨᱮᱱ ᱨᱮᱸᱜᱮᱡ ᱚᱨᱮᱡ ᱦᱚᱲ ᱵᱟᱠᱚ ᱴᱨᱤᱴᱢᱮᱱᱴ ᱫᱟᱲᱮᱭᱟᱜ ᱠᱟᱱᱟ ᱨᱟᱭᱨᱚᱝᱯᱩᱨ ᱦᱚᱥᱯᱤᱴᱟᱞ ᱨᱮ᱾ ᱟᱨ ᱡᱟᱦᱟᱸᱭ ᱠᱚᱣᱟᱜ ᱴᱟᱠᱟ ᱯᱩᱭᱥᱟᱹ ᱦᱮᱱᱟᱜ ᱟᱠᱟᱫ, ᱩᱱᱠᱩ ᱠᱚ ᱢᱟᱠᱚ ᱦᱤᱡᱩᱜ ᱠᱟᱱᱟ ᱡᱮ ᱡᱟᱦᱟᱨ ᱯᱨᱟᱭᱵᱷᱮᱴ ᱦᱚᱥᱯᱤᱴᱟᱞ ᱛᱮ᱾ ᱥᱤᱰᱤᱮᱢᱳ ᱥᱟᱞᱟᱜ ᱧᱟᱯᱟᱢ ᱠᱟᱛᱮ ᱪᱮᱫ ᱞᱮᱠᱟᱱᱟᱜ ᱥᱟᱸᱫᱮᱥ ᱪᱮᱫ ᱠᱚ ᱢᱮᱱᱮᱫᱼᱟ? ᱦᱚᱸ, ᱱᱚᱰᱮ ᱮᱰᱤᱮᱢᱳ ᱱᱟᱦᱟᱜ ᱮ ᱧᱟᱢ ᱞᱮᱱᱟ, ᱥᱤᱰᱤᱮᱢᱳ ᱪᱷᱩᱴᱤ ᱨᱮ ᱦᱮᱱᱟᱜ ᱟᱠᱟᱫ ᱠᱤᱱᱟ, ᱵᱟᱝ ᱫᱚ ᱱᱚᱣᱟ ᱫᱷᱟᱨᱚᱱᱟ ᱵᱟᱲᱟᱭ ᱠᱮᱫ ᱤᱫᱤ ᱠᱟᱛᱮᱫ ᱪᱷᱩᱴᱤ ᱦᱟᱛᱟᱣ ᱠᱟᱜᱼᱟᱭ ᱵᱚᱱ ᱢᱮᱱ ᱫᱟᱲᱮᱭᱟᱜᱼᱟ᱾ ᱵᱟᱠᱷᱟᱱ ᱢᱟ ᱦᱩᱱᱟᱹᱝ ᱛᱮᱦᱮᱧ ᱞᱮᱠᱟᱱ ᱫᱤᱱ ᱨᱮ ᱪᱷᱩᱴᱤ ᱦᱟᱛᱟᱣ ᱨᱮᱱᱟᱜ ᱵᱟᱝ ᱛᱟᱦᱮᱸᱭᱟ᱾ ᱛᱚ ᱟᱹᱠᱤᱱ ᱠᱤᱱ ᱢᱮᱱ ᱠᱮᱜᱼᱟ ᱡᱮ ᱱᱚᱣᱟ ᱟᱹᱞᱤᱧ ᱥᱤᱰᱤᱮᱢᱳ ᱥᱟᱨ ᱛᱟᱹᱠᱤᱱ ᱞᱤᱧ ᱮᱢᱟ ᱠᱤᱱᱟ᱾ ᱟᱨ ᱱᱚᱣᱟ ᱪᱮᱛᱟᱱ ᱛᱮ ᱟᱵᱚ ᱜᱩᱨᱩᱛᱛᱚ ᱵᱚᱱ ᱤᱫᱤᱭᱟ᱾ ᱡᱟᱦᱟᱸ ᱥᱮᱱᱟᱜ ᱥᱤᱴᱤ ᱥᱠᱮᱱᱤᱝ ᱦᱚᱸ ᱵᱟᱹᱪᱩᱜ ᱟᱠᱟᱫᱼᱟ, ᱟᱞᱴᱨᱟᱥᱟᱣᱩᱱᱰ ᱨᱮᱱᱟᱜ ᱦᱚᱸ ᱵᱮᱵᱚᱥᱛᱷᱟ ᱵᱟᱹᱱᱩᱜ ᱟᱠᱟᱫᱼᱟ, ᱟᱨ ᱨᱳᱜᱤ ᱠᱚᱣᱟᱜ ᱡᱚᱢ ᱧᱩ ᱠᱚᱨᱮᱱᱟᱜ ᱦᱚᱸ ᱟᱹᱰᱤ ᱯᱨᱚᱵᱞᱮᱢ ᱦᱮᱱᱟᱜ ᱟᱠᱟᱫᱼᱟ᱾ ᱟᱨ ᱡᱟᱦᱟᱸ ᱱᱟᱦᱟᱜ ᱟᱢᱵᱩᱞᱮᱱᱥ ᱵᱮᱵᱚᱥᱛᱷᱟ ᱦᱮᱱᱟᱜ ᱟᱠᱟᱫᱼᱟ, ᱚᱱᱮ ᱚᱱᱟ ᱦᱚᱸ ᱟᱹᱰᱤ ᱚᱵᱚᱥᱛᱷᱟ ᱨᱮ ᱦᱮᱱᱟᱜᱼᱟ ᱱᱤᱛᱚᱜ᱾ ᱡᱩᱫᱤ ᱥᱩᱨ ᱫᱤᱱ ᱨᱮ ᱥᱚᱨᱠᱟᱨ ᱱᱚᱝᱠᱟᱱᱟᱜ ᱠᱟᱹᱢᱤ ᱦᱚᱨᱟ ᱠᱚ ᱟᱯᱮ ᱧᱮᱞ ᱦᱚᱪᱚ ᱞᱮᱠᱟᱱᱟᱜ ᱠᱟᱹᱢᱤ ᱦᱚᱨᱟ ᱡᱩᱫᱤ ᱵᱟᱭ ᱥᱟᱯᱲᱟᱣᱟ, ᱮᱱᱠᱷᱟᱱ ᱪᱮᱫ ᱞᱮᱠᱟᱱ ᱟᱜᱟᱢ ᱫᱟᱨᱟᱢ ᱫᱤᱱ ᱨᱮ ᱥᱩᱨ ᱫᱤᱱ ᱨᱮ ᱡᱩᱫᱤ ᱥᱚᱨᱠᱟᱨ ᱱᱚᱣᱟ ᱤᱫᱤ ᱠᱟᱛᱮ ᱵᱟᱭ ᱢᱮᱫ ᱞᱩᱛᱩᱨᱟᱜᱼᱟ, ᱮᱱᱠᱷᱟᱱ ᱨᱟᱭᱨᱚᱝᱯᱩᱨ ᱨᱮ ᱡᱟᱦᱟᱸ ᱜᱮ ᱛᱟᱵᱚᱱ ᱠᱚ ᱛᱟᱦᱮᱸᱭᱮᱱᱟ ᱮᱢᱯᱤ ᱠᱚ, ᱩᱱᱠᱩ ᱥᱤᱫᱷᱟᱹ ᱞᱮ ᱪᱟᱹᱵᱤ ᱠᱚᱣᱟ, ᱚᱱᱟ ᱥᱟᱞᱟᱜ ᱛᱮ ᱫᱷᱟᱨᱚᱱᱟ ᱦᱚᱸᱞᱮ ᱮᱢᱟ ᱦᱚᱥᱯᱤᱴᱟᱞ ᱨᱮ, ᱟᱨ ᱵᱟᱵᱚᱱ ᱜᱷᱟᱹᱴᱤ ᱦᱚᱸᱞᱮ ᱵᱚᱸᱫᱟ᱾ ᱟᱨ ᱟᱵᱚ ᱵᱟᱵᱚᱱ ᱜᱷᱟᱹᱴᱤ ᱨᱮᱜᱮ ᱛᱟᱦᱮᱱ ᱠᱟᱱᱟ ᱠᱷᱚᱱᱤ, ᱡᱟᱦᱟᱸ ᱱᱟᱦᱟᱜ ᱟᱵᱚ ᱢᱚᱭᱩᱨᱵᱷᱚᱸᱡᱽ ᱨᱮᱱᱟᱜ ᱥᱚᱢᱯᱚᱛᱤ᱾ ᱛᱚ ᱠᱷᱚᱱᱤ ᱥᱚᱢᱯᱚᱛᱤ ᱛᱟᱦᱮᱸ ᱠᱟᱛᱮ ᱨᱮᱦᱚᱸ ᱟᱵᱚ ᱢᱚᱭᱩᱨᱵᱷᱚᱸᱡᱽ ᱨᱮᱱ ᱦᱚᱲ ᱴᱷᱤᱠ ᱥᱮ ᱥᱟᱥᱛᱷᱚ ᱥᱮᱵᱟ ᱵᱟᱠᱚ ᱧᱟᱢ ᱫᱟᱲᱮᱭᱟᱜ ᱠᱟᱱᱟ, ᱵᱚᱦᱩᱛ ᱚᱵᱚᱦᱮᱲᱟ ᱟᱠᱟᱱᱟ᱾ ᱚᱱᱟ ᱤᱫᱤ ᱠᱟᱛᱮᱫ ᱜᱮ ᱱᱩᱱᱟᱹᱜ ᱠᱳᱴᱤ ᱠᱳᱴᱤ ᱴᱟᱠᱟ ᱢᱚᱭᱩᱨᱵᱷᱚᱸᱡᱽ ᱠᱷᱚᱱ ᱥᱮᱱᱚᱜ ᱠᱟᱱᱟ ᱚᱠᱟᱛᱮ? ᱟᱨ ᱢᱚᱭᱩᱨᱵᱷᱚᱸᱡᱽ ᱨᱮᱱ ᱦᱚᱲ ᱪᱮᱫ ᱞᱟᱹᱜᱤᱫ ᱵᱟᱠᱚ ᱩᱯᱚᱠᱟᱨ ᱫᱟᱲᱮᱭᱟᱜ ᱠᱟᱱᱟ? ᱮᱢᱰᱤ ᱵᱟᱠᱚ ᱛᱟᱦᱮᱱᱟ, ᱟᱨ ᱥᱟᱨᱡᱟᱨᱤ ᱵᱤᱵᱷᱟᱜᱽ ᱨᱮ ᱵᱟᱠᱚ ᱛᱟᱦᱮᱱᱟ, ᱟᱨ ᱡᱟᱦᱟᱸ ᱛᱟᱵᱚᱱ ᱱᱟᱦᱟᱜ ᱠᱚ ᱛᱟᱦᱮᱱᱟ ᱱᱩᱠᱩ ᱱᱮᱯᱷᱨᱳᱞᱚᱡᱤ ᱵᱟᱠᱚ ᱛᱟᱦᱮᱱᱟ, ᱮᱱᱠᱷᱟᱱ ᱟᱵᱚ ᱟᱨ ᱪᱮᱫ ᱵᱚᱱ ᱧᱟᱢ ᱠᱮᱜᱼᱟ? ᱟᱭᱢᱟ ᱥᱟᱨᱦᱟᱣ᱾